ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱤᱧᱟᱹᱜ ᱞᱟᱥᱴ ᱵᱷᱤᱰᱤᱭᱳ ᱟᱹᱰᱤ ᱜᱟᱱ ᱯᱮ ᱠᱩᱥᱤᱭᱟᱫᱟ, ᱡᱟᱦᱟᱸ ᱥᱤᱱᱮᱢᱮᱴᱤᱠ ᱵᱷᱤᱰᱤᱭᱳ ᱛᱤᱧ ᱛᱟᱦᱮᱸ ᱞᱮᱱᱟ ᱟᱨ ᱟᱞᱮ ᱥᱤᱛᱟᱠᱩᱱᱰ ᱞᱮ ᱥᱮᱱ ᱞᱮᱱᱟ, ᱚᱱᱟ ᱵᱟᱠᱷᱨᱟ ᱛᱮ ᱢᱚᱱᱮ ᱠᱮᱜᱼᱟ ᱞᱤᱧ ᱠᱤ ᱱᱚᱣᱟ ᱵᱷᱤᱰᱤᱭᱳ ᱦᱚᱸᱞᱤᱧ ᱵᱮᱱᱟᱣᱟ᱾ ᱟᱨ ᱱᱚᱣᱟ ᱫᱚ ᱦᱩᱭᱩᱜ ᱠᱟᱱᱟ ᱫᱮᱵᱽᱠᱩᱱᱰ ᱵᱟᱞᱟ᱾ ᱟᱨ ᱱᱤᱛᱚᱜ ᱱᱟᱦᱟᱜ ᱞᱤᱧ ᱚᱰᱚᱠᱚᱜ ᱠᱟᱱᱟ, ᱟᱫᱷᱟ ᱦᱚᱨ ᱞᱤᱧ ᱦᱮᱡ ᱟᱠᱟᱱᱟ, ᱤᱧ ᱟᱨ ᱚᱢᱚᱨ ᱟᱨ ᱠᱟᱨᱟᱱ ᱟᱨ ᱥᱳᱢ ᱫᱚ ᱢᱟᱲᱟᱝ ᱛᱮ ᱢᱚᱛᱞᱚᱵ ᱠᱤᱱ ᱚᱰᱚᱠ ᱟᱠᱟᱱᱟ᱾ ᱟᱨ ᱟᱹᱞᱤᱧ ᱠᱟᱹᱴᱤᱡ ᱞᱮᱴ ᱧᱚᱜ ᱞᱮᱱᱟᱞᱤᱧ, ᱪᱮᱫᱟᱜ ᱥᱮ ᱟᱹᱰᱤᱜᱟᱱ ᱵᱮᱜᱽ ᱯᱮᱠ, ᱢᱚᱛᱞᱚᱵ ᱟᱹᱰᱤᱜᱟᱱ ᱤᱱᱛᱮᱡᱟᱢ ᱠᱟᱛᱮ ᱞᱤᱧ ᱦᱮᱡ ᱟᱠᱟᱱᱟ᱾ ᱚᱸᱰᱮ ᱥᱮᱱ ᱠᱟᱛᱮ ᱞᱤᱧ ᱫᱮᱠᱷᱟᱣ ᱟᱯᱮᱭᱟ ᱤᱧᱟᱹᱜ ᱵᱮᱜᱽ ᱨᱮ ᱪᱮᱫ ᱠᱚ ᱟᱹᱜᱩ ᱟᱠᱟᱫᱟᱹᱧ᱾ ᱟᱨ ᱚᱢᱚᱨ ᱦᱚᱸ ᱚᱱᱟ ᱠᱷᱟᱹᱛᱤᱨ ᱞᱮᱴ ᱮᱱᱟ᱾ ᱟᱨ ᱱᱚᱰᱮ ᱠᱟᱹᱴᱤᱡ ᱯᱨᱮᱥᱟᱨ, ᱵᱟᱭᱤᱠ ᱨᱮ ᱯᱨᱮᱥᱟᱨ ᱞᱤᱧ ᱮᱢ ᱧᱚᱜᱮᱜᱼᱟ, ᱛᱟᱨᱯᱚᱨᱮ ᱱᱟᱦᱟᱜ ᱱᱚᱰᱮ ᱠᱷᱚᱱ ᱞᱤᱧ ᱚᱰᱚᱠᱚᱜᱼᱟ᱾ ᱛᱚ ᱡᱟᱹᱥᱛᱤ ᱴᱟᱭᱤᱢ ᱣᱮᱥᱴ ᱵᱟᱹᱧ ᱣᱮᱥᱴ ᱛᱟᱯᱮᱭᱟ᱾ ᱛᱚ ᱫᱮᱞᱟ ᱵᱚᱱ ᱫᱮᱵᱽᱠᱩᱱᱰ ᱡᱟᱨᱱᱤ᱾ ᱫᱮᱵᱽᱠᱩᱱᱰ, ᱱᱚᱣᱟ ᱫᱚ ᱩᱫᱽᱲᱟ ᱥᱮᱫ ᱨᱮ ᱚᱠᱟ ᱥᱮᱫ ᱨᱮ ᱢᱮᱱᱟᱜᱼᱟ, ᱤᱧ ᱦᱚᱸ ᱵᱟᱹᱧ ᱧᱮᱞ ᱟᱠᱟᱫᱼᱟ, ᱵᱟᱴ I hope ᱠᱤ ᱵᱮᱥᱴ ᱵᱷᱤᱰᱤᱭᱳ ᱢᱤᱫᱴᱟᱝ ᱫᱮᱠᱷᱟᱣ ᱟᱯᱮᱭᱟ ᱛᱮᱦᱮᱧ᱾ ᱟᱨ ᱫᱮᱞᱟ ᱵᱚᱱ᱾ ᱚᱱᱟ ᱫᱚ ᱵᱟᱝ, ᱜᱟᱹᱰᱤ ᱚᱸᱰᱮ ᱵᱟᱹᱱᱩᱜᱼᱟ, ᱯᱷᱟᱥᱴ ᱠᱟᱛᱷᱟ᱾ ᱥᱮᱠᱮᱱᱰ ᱠᱟᱛᱷᱟ ᱦᱩᱭᱩᱜ ᱠᱟᱱᱟ, ᱪᱮᱫ ᱮᱢ ᱪᱤᱠᱟᱹᱭᱟ ᱵᱟᱦᱨᱮ ᱨᱮ? ᱪᱮᱫ ᱦᱚᱸ ᱠᱟᱹᱢᱤ ᱵᱟᱹᱱᱩᱜᱼᱟ᱾ ᱛᱚ ᱛᱮᱦᱮᱧ ᱫᱟᱬᱟᱱ ᱟᱹᱜᱩ᱾ ᱚᱱᱟ ᱞᱟᱥᱴ ᱴᱟᱭᱤᱢ ᱚᱠᱟ ᱠᱟᱱ ᱛᱟᱦᱮᱸᱫ ᱛᱟᱵᱚ? ᱦᱚᱨᱤᱯᱩᱨ᱾ ᱦᱚᱨᱤᱯᱩᱨ, ᱦᱳᱭ᱾ ᱦᱚᱨᱤᱯᱩᱨ ᱞᱮ ᱟᱹᱜᱩ ᱞᱮᱫᱟ, ᱛᱮᱦᱮᱧ ᱟᱨᱦᱚᱸ ᱦᱮᱡ ᱟᱠᱟᱱᱟ᱾ ᱛᱮᱦᱮᱧ ᱯᱷᱟᱥᱴ ᱴᱟᱭᱤᱢ ᱦᱤᱡᱩᱜ ᱠᱟᱱᱟ, ᱛᱤᱥ ᱦᱚᱸ ᱵᱟᱹᱧ ᱦᱮᱡ ᱟᱠᱟᱱᱟ ᱢᱚᱭᱩᱨᱵᱷᱚᱸᱡᱽ ᱜᱤᱫᱽᱨᱟᱹ ᱠᱟᱛᱮ ᱨᱮᱦᱚᱸ ᱚᱱᱟ ᱫᱮᱵᱽᱠᱩᱱᱰ ᱵᱟᱹᱧ ᱧᱮᱞ ᱟᱠᱟᱫᱟ᱾ ᱥᱟᱹᱨᱤ? ᱵᱟᱹᱧ ᱧᱮᱞ ᱟᱠᱟᱫᱟ, ᱱᱚᱣᱟ ᱯᱷᱟᱥᱴ ᱴᱟᱭᱤᱢ ᱠᱟᱱᱟ᱾ ᱦᱚᱸ, ᱛᱮᱦᱮᱧ ᱫᱟᱬᱟᱱ᱾ तो कितना किलोमीटर? 4 से 5, अभी मतलब लगभग 7-8 किलोमीटर। ᱟᱨᱮ, ᱤᱧ ᱥᱟᱭᱤᱱ ᱵᱳᱨᱰ ᱤᱧ ᱧᱮᱞ ᱞᱮᱜᱼᱟ᱾ ᱟᱪᱪᱷᱟ, ᱥᱳ ᱟᱨ 7-8 ᱠᱤᱞᱳᱢᱤᱴᱟᱨ ᱦᱮᱱᱟᱜ ᱥᱮᱴᱮᱨ ᱵᱟᱠᱷᱨᱟ᱾ ᱛᱟᱭᱚᱢ ᱥᱮᱫ ᱨᱮ ᱱᱚᱝᱠᱟ ᱵᱩᱨᱩ ᱧᱮᱞᱚᱜ ᱠᱟᱱᱟ, ᱛᱚ ᱱᱚᱰᱮ ᱟᱬᱜᱚᱭᱮᱱᱟᱞᱮ, ᱠᱤᱪᱷᱤ ᱜᱟᱱ ᱤᱱᱥᱴᱟ ᱨᱤᱞ ᱠᱞᱤᱠ ᱮᱜᱼᱟᱭ ᱥᱳᱢ᱾ ᱟᱨ ᱜᱳᱯᱨᱳ ᱛᱮᱢᱟ ᱟᱹᱰᱤ ᱥᱟᱺᱜᱤᱧ ᱨᱮ ᱵᱩᱨᱩ ᱧᱮᱞᱚᱜ ᱠᱟᱱᱟ, ᱵᱟᱴ ᱱᱚᱰᱮ ᱠᱷᱚᱱ ᱫᱚ ᱢᱮᱫ ᱛᱮᱫᱚ ᱥᱩᱨ ᱜᱮ ᱧᱮᱞᱚᱜ ᱠᱟᱱᱟ᱾ ᱟᱨ ᱦᱟᱸᱜ ᱡᱟᱦᱟᱸ ᱣᱟᱴᱟᱨᱯᱷᱚᱞ ᱞᱮ ᱥᱮᱱᱚᱜ ᱠᱟᱱᱟ, ᱚᱱᱟ ᱨᱮᱭᱟᱜ ᱧᱩᱛᱩᱢ ᱫᱚ ᱫᱮᱵᱽᱠᱩᱱᱰ ᱠᱟᱱᱟ ᱱᱟᱦᱟᱜ᱾ ᱥᱳ ᱚᱸᱰᱮ ᱥᱮᱴᱮᱨ ᱞᱮᱱ ᱜᱮᱞᱮ, ᱛᱮᱦᱮᱧ ᱥᱩᱭᱢᱤᱝ ᱱᱟᱦᱟᱜ ᱤᱧ ᱫᱟᱜ ᱵᱷᱤᱛᱤᱨ ᱨᱮ ᱛᱮᱦᱮᱧ ᱵᱞᱚᱜᱤᱝᱟ ᱢᱮᱱᱛᱮᱧ ᱴᱟᱨᱜᱮᱴ ᱟᱠᱟᱫᱼᱟ᱾ ᱥᱳ ᱧᱮᱞᱮᱫ ᱟᱹᱧ ᱥᱚᱢ, ᱛᱮᱦᱮᱧ ᱫᱟᱜ ᱵᱷᱤᱛᱤᱨ ᱨᱮᱞᱟᱝ ᱵᱞᱚᱜᱤᱝᱟ ᱛᱚ? Under water blogging. ᱤᱧ ᱵᱞᱚᱜᱤᱝᱟ᱾ ᱟᱢ ᱛᱮᱦᱮᱧ ᱫᱟᱜ ᱵᱷᱤᱛᱤᱨ ᱫᱚ ᱤᱧ ᱠᱚᱨᱟᱣ ᱞᱟᱹᱜᱤᱫ ᱱᱟᱦᱟᱜ᱾ ᱦᱳᱭ᱾ ᱥᱳ ᱴᱨᱟᱭ ᱟᱹᱧ ᱠᱤ ᱛᱮᱦᱮᱧ ᱫᱷᱟᱹᱵᱤᱡ ᱫᱟᱜ ᱵᱷᱤᱛᱤᱨ ᱨᱮ ᱚᱠᱚᱭ ᱦᱚᱸ ᱵᱟᱠᱚ ᱵᱞᱚᱜᱤᱝ ᱟᱠᱟᱫ, ᱤᱧ ᱵᱞᱚᱜᱤᱝ ᱟᱹᱧ᱾ ᱫᱮᱠᱷᱤᱵᱟ᱾ ᱥᱳ ᱧᱮᱞ ᱦᱟᱛᱟᱲ ᱯᱮ᱾ ᱟᱨ ᱱᱚᱣᱟ ᱵᱷᱤᱭᱩ ᱵᱤᱥᱚᱭ ᱛᱮ ᱪᱮᱫ ᱯᱮ ᱠᱚᱢᱮᱱᱴᱟ? ᱩᱱᱟᱹᱜ ᱱᱟᱯᱟᱭ᱾ ᱱᱤᱛᱚᱜ ᱯᱷᱟᱭᱱᱟᱞᱤ ᱢᱚᱛᱞᱚᱵ ᱵᱟᱭᱤᱠ ᱨᱮᱭᱟᱜ ᱡᱟᱨᱱᱤ ᱫᱚ ᱪᱟᱵᱟᱭᱮᱱᱟ᱾ ᱱᱤᱛᱚᱝ ᱴᱨᱮᱠᱤᱝ ᱯᱟᱲᱟᱣ, ᱛᱟᱲᱟᱢ ᱛᱮ ᱥᱮᱱᱚᱜ ᱦᱩᱭ ᱟᱞᱮᱭᱟ᱾ ᱟᱨ ᱱᱚᱰᱮᱱᱟᱜ ᱵᱷᱤᱭᱩ ᱯᱮ ᱧᱮᱞᱮᱜᱼᱟ, ᱮᱠᱫᱚᱢ ᱠᱚᱲᱟ ᱜᱮᱭᱟ᱾ ᱱᱚᱰᱮ ᱟᱬᱜᱚᱱ ᱵᱟᱠᱷᱨᱟ ᱴᱨᱟᱭ, ᱟᱨ ᱥᱤᱭᱟᱲ ᱱᱚ, ᱥᱤᱭᱟᱲ ᱱᱚ᱾ ᱟᱨ ᱱᱚᱰᱮ ᱱᱚᱝᱠᱟ ᱦᱮᱱᱟᱜᱼᱟ ᱵᱷᱤᱭᱩ᱾ ᱟᱨ ᱛᱟᱭᱚᱢ ᱥᱮᱫᱟᱜ ᱵᱷᱤᱭᱩ ᱯᱮ ᱧᱮᱞᱟ, ᱱᱚᱝᱠᱟ ᱵᱩᱨᱩ ᱢᱮᱱᱟᱜᱼᱟ᱾ ᱵᱷᱚᱭᱮᱥ ᱦᱤᱡᱩᱜ ᱠᱟᱱᱟ ᱪᱮ ᱵᱟᱝᱟ ᱵᱟᱹᱧ ᱵᱟᱲᱟᱭᱟ, ᱵᱟᱴ ᱟᱹᱰᱤ ᱱᱚᱰᱮ ᱠᱷᱚᱱ ᱜᱮ ᱱᱟᱡᱟᱨᱟ ᱟᱹᱰᱤ ᱵᱷᱟᱹᱜᱤ ᱢᱮᱱᱟᱜᱼᱟ᱾ ᱛᱚ ᱟᱨᱦᱚᱸ ᱢᱟᱲᱟᱝ ᱥᱮᱫ ᱣᱟᱴᱟᱨᱯᱷᱚᱞ ᱫᱷᱟᱹᱵᱤᱡ ᱢᱟ ᱱᱟᱦᱟᱜ ᱟᱹᱣᱨᱤ ᱞᱮ ᱥᱮᱴᱮᱨᱚᱜᱼᱟ, ᱧᱮᱞ ᱦᱟᱛᱟᱲ ᱯᱮ᱾ ᱛᱚ ᱱᱚᱰᱮ ᱤᱧ ᱵᱚᱞᱚ ᱞᱮᱱᱟ ᱟᱨ ᱱᱩᱠᱩ ᱱᱚᱛᱮ ᱨᱮ ᱠᱚ ᱫᱩᱲᱩᱵ ᱟᱠᱟᱱᱟ ᱠᱚ᱾ ᱳ ᱵᱟᱯ ᱨᱮ, ᱟᱹᱰᱤ ᱰᱮᱧᱡᱟᱨ ᱛᱟᱦᱮᱸ ᱞᱮᱱᱟ, ᱡᱟᱸᱜᱟ ᱠᱚ ᱛᱤᱧ ᱚᱫᱟᱭᱮᱱᱟ᱾ ᱛᱚ ᱚᱸᱰᱮ ᱠᱤᱪᱷᱩ ᱜᱟᱱ ᱚᱱᱟ ᱡᱟᱦᱟᱸ ᱫᱟᱜ, ᱚᱱᱟ ᱥᱩᱴᱳ ᱞᱮᱠᱟ ᱢᱮᱱᱟᱜᱼᱟ, ᱯᱚᱞ ᱞᱮᱠᱟᱱᱟᱜ, ᱚᱸᱰᱮ ᱞᱮ ᱫᱩᱲᱩᱵ ᱞᱮᱱᱟ᱾ ᱟᱨ ᱢᱤᱫᱴᱟᱝ ᱦᱚᱸ ᱢᱟᱲᱟᱝ ᱨᱮ ᱯᱚᱞ ᱢᱮᱱᱟᱜᱼᱟ ᱱᱟᱦᱟᱜ᱾ ᱥᱳ ᱱᱚᱣᱟ ᱠᱚᱨᱮ ᱫᱚ ᱰᱨᱳᱱ ᱟᱹᱰᱤ ᱜᱟᱱ ᱜᱮ, ᱟᱹᱰᱤ ᱜᱟᱱ ᱜᱮ ᱤᱢᱯᱚᱨᱴᱮᱱᱴ ᱫᱚᱨᱠᱟᱨᱚᱜ ᱠᱟᱱᱟ᱾ ᱟᱨ ᱡᱮᱦᱮᱛᱩ ᱱᱚᱣᱟ ᱜᱳᱯᱨᱳ ᱠᱟᱱᱟ, ᱥᱟᱺᱜᱤᱧ ᱨᱮᱭᱟᱜ ᱡᱟᱦᱟᱸ ᱥᱟᱵᱡᱮᱠᱴ ᱛᱟᱦᱮᱸ ᱠᱚᱜᱼᱟ ᱥᱮ, ᱚᱱᱟ ᱠᱚ ᱵᱟᱭ ᱧᱮᱞᱚᱜᱼᱟ᱾ ᱟᱨ ᱱᱚᱣᱟ ᱢᱚᱛᱞᱚᱵ ᱵᱩᱨᱩ ᱵᱷᱤᱛᱤᱨ ᱨᱮ ᱠᱟᱹᱴᱤᱡ ᱯᱩᱨᱟᱹ ᱦᱚᱨ ᱢᱮᱱᱟᱜᱼᱟ, ᱦᱮᱸ, ᱡᱟᱦᱟᱸ ᱫᱮᱵᱽᱠᱩᱱᱰ ᱴᱷᱮᱱᱟᱜ ᱠᱩᱱᱰ ᱴᱷᱮᱱ ᱱᱟᱦᱟᱜ ᱥᱮᱱᱚᱜ ᱠᱟᱱᱟᱞᱮ᱾ ᱟᱨ ᱢᱚᱛᱞᱚᱵ ᱚᱱᱠᱟ ᱪᱮᱦᱨᱟ ᱦᱚᱨ ᱢᱮᱱᱟᱜᱼᱟ, ᱠᱟᱹᱴᱤᱡ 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 ᱜᱟᱹᱰᱤ ᱢᱟ ᱯᱩᱨᱟᱹ ᱢᱟ ᱵᱟᱭ ᱦᱤᱡᱩᱜᱼᱟ, ᱟᱫᱷᱟ ᱨᱮᱜᱮ ᱥᱴᱚᱯᱮᱡᱽ ᱢᱮᱱᱟᱜᱼᱟ᱾ ᱢᱟᱲᱟᱝ ᱚᱱᱟ ᱜᱮᱴ ᱨᱮᱫᱚ ᱚᱸᱰᱮ ᱵᱚᱞᱚᱱᱟ, ᱱᱚᱣᱟ ᱜᱮᱴ ᱨᱮᱫᱚ ᱟᱫᱚ ᱵᱟᱠᱚ ᱵᱚᱞᱚ ᱦᱚᱪᱚᱣᱟᱜ ᱠᱟᱱᱟ᱾ ᱵᱟᱠᱚ ᱵᱚᱞᱚ ᱦᱚᱪᱚᱣᱟᱜ ᱠᱟᱱᱟ, ᱚᱱᱟ ᱠᱷᱟᱹᱛᱤᱨ ᱠᱟᱹᱴᱤᱡ ᱛᱟᱲᱟᱢ ᱧᱚᱜᱮᱜᱼᱟ ᱞᱮ᱾ ᱟᱨ ᱥᱮᱴᱮᱨᱚᱜᱼᱟ ᱞᱮ ᱱᱟᱦᱟᱜ, ᱛᱟᱨᱯᱚᱨᱮ ᱜᱟᱹᱫᱷᱩᱣᱟᱹ ᱧᱚᱜ ᱦᱩᱭᱩᱜᱼᱟ, ᱛᱟᱨᱯᱚᱨᱮ ᱱᱩᱭ ᱡᱚᱢᱟᱜ ᱠᱚ ᱟᱹᱜᱩ ᱟᱠᱟᱫ, ᱚᱱᱟ ᱠᱚᱞᱮ ᱡᱚᱢᱟ᱾ ᱛᱟᱨᱯᱚᱨᱮ ᱟᱨᱦᱚᱸ ᱟᱹᱰᱤ ᱜᱟᱱ ᱡᱤᱱᱤᱥ ᱤᱧ ᱟᱹᱜᱩ ᱟᱠᱟᱫᱼᱟ, ᱧᱮᱞ ᱯᱮ ᱱᱟᱦᱟᱜ᱾ ᱯᱩᱨᱟᱹ ᱛᱮᱦᱮᱧ ᱫᱚ ᱯᱞᱟᱱᱤᱝ ᱠᱟᱛᱮᱧ ᱦᱮᱡ ᱟᱠᱟᱱᱟ᱾ ᱟᱨᱚ ᱯᱮᱱ ᱟᱨ ᱢᱮᱜᱤ ᱟᱹᱜᱩ ᱨᱮᱱᱟᱜ ᱛᱟᱦᱮᱸ ᱠᱟᱱᱟ᱾ ᱦᱳᱭ, ᱢᱟᱱᱮ ᱯᱮᱱ ᱢᱤᱫᱴᱟᱝ ᱞᱮ ᱟᱹᱜᱩ ᱠᱮᱭᱟ ᱦᱩᱱᱟᱹᱝ, ᱢᱮᱜᱤ, ᱟᱨ ᱱᱚᱰᱮ ᱜᱮ ᱪᱚᱸᱫᱟ ᱠᱟᱛᱮ ᱦᱩᱱᱟᱹᱝ ᱞᱮ ᱡᱚᱢ ᱠᱮᱭᱟ᱾ ᱛᱚ ᱚᱱᱟ ᱯᱞᱟᱱᱤᱝ ᱵᱟᱭ ᱜᱟᱱ ᱞᱮᱱᱟ, ᱞᱮᱴ ᱧᱚᱜ ᱮᱱᱟᱞᱮ᱾ ᱟᱨ ᱠᱤᱱᱛᱩ ᱵᱩᱨᱩ ᱡᱟᱦᱟᱸ ᱛᱤᱱᱟᱹᱜ ᱪᱮᱦᱨᱟ ᱥᱮ ᱤᱧ ᱡᱟᱦᱟᱸᱧ ᱧᱮᱞᱮᱫᱼᱟ, ᱚᱱᱟ ᱫᱚ ᱢᱟᱱᱮ ᱚᱱᱟ ᱨᱮᱭᱟᱜ 50% ᱜᱮ, 50% ᱟᱨ 30% ᱜᱮ ᱟᱯᱮᱧ ᱫᱮᱠᱷᱟᱣ ᱫᱟᱲᱮᱭᱟᱯᱮ ᱠᱟᱱᱟ᱾ ᱡᱟᱦᱟᱸ ᱤᱧ ᱢᱚᱛᱞᱚᱵ ᱱᱚᱰᱮᱱᱟᱜ ᱢᱚᱛᱞᱚᱵ ᱢᱚᱡᱟᱧ ᱤᱫᱤᱭᱮᱫᱼᱟ, ᱤᱧᱟᱹᱜ ᱮᱠᱥᱯᱤᱨᱤᱭᱮᱱᱥ᱾ ᱢᱮᱱᱠᱷᱟᱱ ᱫᱷᱚᱨᱚ ᱰᱨᱳᱱ ᱠᱚ ᱡᱚᱛᱚ ᱠᱮᱢᱮᱨᱟ ᱮᱥᱳᱥᱤᱭᱮᱴ ᱛᱟᱦᱮᱱᱟ ᱥᱮ, ᱮᱱᱠᱷᱟᱱ ᱫᱚ 60-70% ᱦᱩᱱᱟᱹᱝ ᱟᱯᱮ ᱦᱚᱸ᱾ ᱠᱚᱨᱚᱱ, how the josh? अमर। ଆଜି କରନକୁ ଟିକେ ଭଲ ଲାଗୁଛି, ବାହାରିଛି ନା ଗୁମ୍ଫାରୁ। କିନ୍ତୁ ଦୁଇଟା କୋଳେଇ ମିଳି ସାରିଲାଣି, ଏଠି ଗୋଟେ, ଏଠି ଗୋଟେ। ସେଇଆ ମିଳିବ। ᱞᱟᱜᱽᱵᱷᱟᱜᱽ ᱠᱩᱱᱰᱚ ᱥᱩᱨ ᱨᱮ ᱱᱟᱦᱟᱜ ᱞᱮ ᱥᱮᱴᱮᱨ ᱟᱠᱟᱱᱟ᱾ ᱟᱨ ᱢᱤᱫ ᱦᱚᱲᱮ ᱡᱚᱭᱮᱱ ᱟᱠᱟᱫ ᱞᱮᱭᱟ, ᱥᱳᱢ ᱛᱟᱠᱚ ᱨᱤᱱᱤᱡ ᱴᱤᱢ ᱨᱤᱱᱤᱡ ᱜᱤᱫᱽᱨᱟᱹ᱾ ᱟᱨ ᱱᱚᱛᱮ ᱛᱟᱭᱚᱢ ᱥᱮᱫ ᱨᱮᱦᱚᱸ ᱵᱩᱨᱩ, ᱱᱚᱛᱮ ᱨᱮ ᱵᱩᱨᱩ ᱢᱮᱱᱟᱜᱼᱟ ᱟᱨ ᱣᱟᱴᱟᱨᱯᱷᱚᱞ ᱦᱚᱸ ᱢᱮᱱᱟᱜᱼᱟ᱾ ᱢᱚᱛᱞᱚᱵ ᱱᱚᱣᱟ ᱡᱟᱦᱟᱸ ᱠᱟᱹᱴᱤᱡ ᱠᱟᱹᱴᱤᱡ ᱧᱮᱞᱚᱜ ᱠᱟᱱᱟ, ᱚᱱᱟ ᱫᱚ ᱢᱚᱛᱞᱚᱵ ᱱᱮᱪᱟᱨᱟᱞ ᱢᱮᱫ ᱛᱮᱫᱚ ᱯᱩᱨᱟᱹ ᱢᱚᱛᱞᱚᱵ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱛᱮ ᱨᱮ ᱚᱢᱚᱨ ᱛᱟᱠᱚ ᱛᱟᱲᱟᱢ ᱛᱟᱲᱟᱢ ᱛᱮᱠᱚ ᱦᱤᱡᱩᱜ ᱠᱟᱱᱟ᱾ ᱱᱚᱰᱮ ᱯᱷᱳᱴᱳ ᱥᱩᱴ ᱪᱟᱹᱞᱩ ᱟᱠᱟᱱᱟ ᱛᱟᱠᱚ᱾ ᱟᱨ ᱱᱤᱛᱚᱜ ᱱᱟᱜ ᱣᱟᱴᱟᱨᱯᱷᱚᱞ ᱴᱷᱮᱱ ᱱᱟᱜ ᱞᱮ ᱥᱮᱱᱚᱜ ᱞᱟᱹᱜᱤᱫ᱾ ᱞᱳᱠᱮᱥᱚᱱ ᱴᱷᱮᱱ ᱞᱮ ᱥᱮᱴᱮᱨ ᱟᱠᱟᱱᱟ᱾ ᱟᱨ ᱞᱳᱠᱮᱥᱚᱱ ᱩᱱᱟᱹᱜ ᱡᱚᱵᱚᱨᱡᱚᱥᱛ, ᱧᱮᱞᱟᱯᱮ᱾ ᱳᱦ, ᱧᱮᱞ ᱠᱮᱜᱼᱟ ᱯᱮ? ᱢᱤᱫ ᱰᱚᱸᱰᱮᱠ ᱫᱮᱠᱷᱟᱣ ᱟᱯᱮ ᱠᱟᱹᱱᱟᱹᱧ᱾ ᱦᱟᱯᱮ, ᱦᱟᱯᱮ᱾ ᱡᱟᱸᱜᱟ ᱥᱞᱤᱯᱚᱜ ᱠᱟᱱᱟ ᱥᱮ᱾ ᱳ, ᱧᱮᱞᱮᱜᱼᱟ ᱯᱮ? ᱯᱩᱨᱟᱹ ᱥᱞᱤᱯᱤ ᱮᱨᱤᱭᱟ ᱠᱟᱱᱟ᱾ ᱱᱚᱣᱟ ᱫᱚ ᱣᱟᱴᱟᱨᱯᱷᱚᱞ ᱠᱟᱱᱟ, ᱟᱹᱰᱤ ᱢᱟᱨᱟᱝ ᱣᱟᱴᱟᱨᱯᱷᱚᱞ ᱠᱟᱱᱟ᱾ ᱳᱦ, ᱢᱚᱛᱞᱚᱵ ᱛᱤᱱᱟᱹᱜ ᱤᱧ ᱵᱷᱟᱹᱵᱤ ᱞᱮᱜᱼᱟ, ᱚᱱᱟ ᱠᱷᱚᱱ ᱦᱚᱸ ᱢᱟᱨᱟᱝ ᱜᱮᱭᱟ᱾ ᱱᱚᱣᱟ ᱫᱷᱟᱨᱮ ᱫᱷᱟᱨᱮ ᱨᱮ ᱵᱩᱨᱩ ᱢᱮᱱᱟᱜᱼᱟ ᱵᱟᱨᱭᱟ, ᱟᱨ ᱚᱱᱟ ᱛᱟᱞᱟᱨᱮ ᱣᱟᱴᱟᱨᱯᱷᱚᱞ᱾ ᱥᱳ, ᱱᱚᱰᱮᱱᱟᱜ ᱥᱤᱱᱮᱢᱮᱴᱤᱠ ᱥᱚᱴ ᱮᱱᱡᱚᱭ ᱯᱮ᱾ 3, 2, 1, ᱜᱳ᱾ ᱛᱚ, ᱱᱤᱛᱚᱜ ᱠᱩᱱᱰᱚ ᱞᱟᱛᱟᱨ ᱠᱷᱚᱱ ᱦᱟᱸᱜ ᱞᱮ ᱨᱩᱣᱟᱹᱲ ᱠᱟᱱᱟ᱾ ᱟᱨ ᱱᱚᱰᱮ ᱧᱮᱞᱮᱫᱼᱟ ᱯᱮ, ᱱᱚᱰᱮ ᱫᱟᱜ ᱪᱮᱫ ᱞᱮᱠᱟ ᱞᱤᱸᱡᱤᱱ ᱠᱟᱱᱟ ᱱᱚᱰᱮ᱾ ᱟᱨ ᱠᱟᱹᱴᱤᱡ ᱢᱚᱱᱥᱩᱱ ᱥᱤᱡᱤᱱ ᱨᱮ ᱦᱤᱡᱩᱜ ᱠᱷᱟᱱ ᱱᱚᱣᱟ ᱡᱟᱦᱟᱸ ᱥᱤᱲᱤ ᱢᱮᱱᱟᱜᱼᱟ, ᱡᱚᱛᱚ ᱫᱟᱜ ᱞᱤᱸᱡᱤᱜᱼᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ᱾ ᱣᱟᱦ, ᱢᱟᱡᱟ ᱦᱤᱡᱩᱜ ᱠᱟᱱᱟ᱾ ᱱᱚᱛᱮ ᱨᱮ ᱡᱷᱟᱨᱱᱟ ᱠᱚ ᱢᱮᱱᱟᱜᱼᱟ ᱥᱮ, ᱡᱟᱦᱟᱸ ᱠᱩᱱᱰᱚ ᱫᱟᱜ ᱧᱩᱨᱩᱜ ᱠᱟᱱᱟ, ᱡᱷᱟᱨᱱᱟ ᱨᱮᱭᱟᱜ ᱫᱟᱜ ᱡᱟᱦᱟᱸ ᱴᱷᱮᱱ ᱧᱩᱨᱩᱜ ᱠᱟᱱᱟ, ᱚᱸᱰᱮ ᱞᱮ ᱦᱮᱡ ᱞᱮᱱᱟ᱾ ᱱᱤᱛᱚᱝ ᱫᱚ ᱚᱱᱟ ᱪᱮᱛᱟᱱ ᱦᱟᱸᱜ ᱞᱮ ᱥᱮᱱᱚᱜ ᱞᱟᱹᱜᱤᱫ, ᱱᱚᱝᱠᱟ ᱛᱮ ᱥᱤᱲᱤ ᱨᱟᱠᱟᱵ ᱟᱠᱟᱱᱟ᱾ ᱱᱚᱜᱼᱚ ᱱᱚᱰᱮ ᱥᱤᱲᱤ ᱢᱮᱱᱟᱜᱼᱟ᱾ ᱛᱚ, ᱚᱱᱟ ᱪᱮᱛᱟᱱ ᱨᱮ ᱴᱮᱢᱯᱮᱞ ᱢᱤᱫᱴᱟᱝ ᱢᱮᱱᱟᱜᱼᱟ, ᱚᱱᱟᱜᱮ ᱫᱮᱵᱽᱠᱩᱱᱰ ᱠᱚ ᱢᱮᱛᱟᱜᱟᱜᱼᱟ ᱱᱚᱣᱟ ᱜᱮ᱾ ᱟᱨ ᱟᱹᱰᱤ ᱱᱟᱯᱟᱭ ᱱᱚᱰᱮ ᱥᱤᱲᱤ ᱫᱮᱡᱚᱜ ᱵᱟᱠᱷᱨᱟ, ᱧᱮᱞᱮᱫ ᱯᱮ, ᱱᱚᱝᱠᱟ ᱦᱚᱨ ᱢᱮᱱᱟᱜᱼᱟ ᱵᱩᱨᱩ ᱪᱮᱛᱟᱱ ᱛᱮ ᱫᱮᱡᱚᱜ ᱵᱟᱠᱷᱨᱟ᱾ ᱠᱟᱨᱚᱱ ᱤᱧ ᱛᱟᱭᱚᱢ ᱨᱮ ᱦᱤᱡᱩᱜ ᱠᱟᱱᱟᱭ ᱟᱨ ᱟᱠᱚ ᱫᱚ ᱛᱟᱭᱚᱢ ᱟᱠᱟᱱᱟ ᱠᱚ ᱱᱟᱦᱟᱜ᱾ ᱵᱟᱴ ᱵᱷᱤᱭᱩ ᱫᱚ ᱟᱹᱰᱤ, ᱢᱚᱛᱞᱚᱵ, ᱵᱷᱤᱰᱤᱭᱳ ᱩᱱᱟᱹᱜ ᱯᱟᱞᱮᱫ ᱵᱮᱥ ᱵᱟᱭ ᱦᱩᱭᱩᱜᱼᱟ, ᱵᱟᱴ ᱤᱧ ᱫᱚ ᱟᱹᱰᱤ ᱜᱟᱱ ᱜᱤᱧ ᱮᱱᱡᱚᱭᱮᱫᱼᱟ᱾ ᱢᱚᱛᱞᱚᱵ, ᱩᱱᱟᱹᱜ ᱫᱚ ᱵᱟᱝᱟ, ᱮᱱᱛᱮ ᱨᱮᱦᱚᱸ ᱢᱚᱛᱞᱚᱵ ᱱᱟᱡᱟᱨᱟ ᱟᱹᱰᱤ ᱵᱮᱥᱟ᱾ ᱠᱟᱨᱚᱱ How your experience? ᱟᱹᱰᱤ ᱠᱚᱰᱨᱟ᱾ First time. ᱦᱮᱸ? ᱯᱷᱟᱥᱴ ᱴᱟᱭᱤᱢ ᱟᱹᱰᱤ ᱠᱚᱰᱨᱟ ᱵᱩᱨᱩ, ᱱᱚᱝᱠᱟ ᱡᱟᱭᱜᱟ ᱢᱮᱱᱟᱜᱼᱟ ᱠᱤ ᱟᱸᱡᱚᱢ ᱵᱟᱲᱟ ᱟᱠᱟᱫ, ᱦᱮᱡ ᱜᱮ ᱵᱟᱢ ᱦᱮᱡ ᱟᱠᱟᱱᱟ᱾ ᱢᱟᱱᱮ ᱢᱚᱭᱩᱨᱵᱷᱚᱸᱡᱽ ᱵᱷᱤᱛᱟᱹᱨ ᱨᱮ ᱱᱚᱜᱼᱚᱭ ᱱᱤᱭᱟᱹ ᱵᱷᱤᱛᱟᱹᱨ ᱨᱮᱜᱮ ᱟᱹᱰᱤ ᱜᱟᱱᱤᱧ ᱫᱟᱬᱟᱱ ᱠᱟᱱᱟ, ᱵᱟᱝᱠᱷᱟᱱ ᱠᱳᱞᱠᱟᱛᱟ ᱠᱷᱚᱱ ᱵᱷᱚᱫᱨᱚᱠ, ᱵᱟᱨᱤᱯᱟᱫᱟ ᱡᱟᱦᱟᱱᱟᱜ ᱠᱟᱹᱢᱤ ᱵᱤᱥᱚᱭ ᱤᱧ ᱦᱤᱡᱩᱜᱼᱟ ᱱᱚᱰᱮ ᱠᱷᱚᱱ᱾ ᱱᱚᱰᱮ ᱧᱮᱞ ᱯᱮ, ᱱᱚᱰᱮ ᱠᱷᱚᱱ ᱫᱟᱜ ᱦᱤᱡᱩᱜ ᱠᱟᱱᱟ, ᱱᱚᱛᱮ ᱠᱷᱚᱱ ᱫᱟᱜ ᱦᱤᱡᱩᱜ ᱠᱟᱱᱟ, ᱛᱟᱨᱯᱚᱨᱮ ᱱᱚᱝᱠᱟ ᱛᱮ ᱞᱤᱸᱡᱤ ᱠᱟᱛᱮ ᱚᱱᱛᱮ ᱥᱮᱱᱚᱜ ᱠᱟᱱᱟ᱾ ᱚᱱᱟ ᱠᱚᱫᱚ ᱯᱩᱨᱟᱹ ᱵᱩᱨᱩ ᱠᱟᱱᱟ᱾ ᱠᱟᱹᱴᱤᱡ ᱤᱧ ᱫᱮᱠᱷᱟᱣ ᱟᱯᱮ ᱠᱟᱱᱟ, ᱦᱮᱸ᱾ ᱟᱨ ᱱᱚᱣᱟ ᱥᱤᱲᱤ ᱛᱮᱞᱮ ᱨᱟᱠᱟᱵ ᱠᱟᱱᱟ, ᱟᱨ ᱱᱚᱣᱟ ᱨᱳᱰ ᱩᱱᱟᱹᱜ ᱰᱟᱨᱟᱣᱟᱱᱟ ᱠᱟᱱᱟ, ᱱᱚᱣᱟ ᱢᱚᱛᱞᱚᱵ ᱥᱤᱲᱤ ᱡᱟᱦᱟᱸ, ᱠᱟᱨᱚᱱ ᱢᱮᱱᱟ ᱦᱚᱨᱚᱨ ᱢᱩᱵᱷᱤ ᱠᱟ ᱭᱟᱫ ᱟ ᱜᱮᱭᱟ᱾ ᱟᱨ ᱚᱠᱚᱭ ᱥᱤᱨᱤᱭᱟᱥ ᱨᱮ ᱦᱤᱡᱩᱜᱼᱟ ᱵᱟᱠᱷᱟᱱ और मच्छर तो आज मुझे लग रहा है मच्छर हमारे, मच्छर हाथ तो शहीद होना पड़ेगा। ᱟᱨ ᱪᱤᱞᱤ ᱠᱚᱪᱚ ᱢᱮᱱᱟᱜ ᱠᱚᱣᱟ, ᱯᱩᱨᱟᱹ ᱰᱟᱭᱨᱮᱠᱴ ᱠᱚ ᱦᱤᱡᱩᱜ ᱠᱟᱱᱟ, ᱢᱮᱫ ᱨᱮᱠᱚ ᱵᱚᱞᱚᱱ ᱠᱟᱱᱟ, ᱴᱩᱥ ᱴᱩᱥ᱾ ᱟᱫᱚ ᱠᱩᱢᱵᱟᱹ ᱨᱮᱭᱟᱜ ᱪᱮᱛᱟᱱᱟᱜ ᱠᱟᱱᱟ, ᱟᱨ ᱱᱚᱛᱮ ᱨᱮ ᱜᱚᱴᱟ ᱵᱩᱨᱩ ᱢᱮᱱᱟᱜᱼᱟ, ᱵᱟᱭ ᱟᱸᱡᱚᱢᱚᱜ ᱠᱟᱱᱟ ᱯᱟᱞᱮ᱾ And I will stay here forever. If you miss too, then let's be a mess together. ᱚᱸᱰᱮ ᱢᱤᱫᱴᱮᱱ ᱴᱮᱢᱯᱮᱞ ᱢᱮᱱᱟᱜᱼᱟ᱾ ᱛᱟᱨᱯᱚᱨᱮ ᱩᱱᱠᱩ ᱦᱚᱲ ᱫᱚ ᱡᱟᱦᱟᱸᱭ ᱚᱸᱰᱮ ᱢᱚᱛᱞᱚᱵ ᱯᱚᱱᱰᱤᱛ ᱢᱮᱱᱟᱜ ᱠᱚᱣᱟ, ᱩᱱᱠᱩ ᱫᱚ ᱵᱟᱨᱤᱯᱟᱫᱟ ᱨᱮᱠᱚ ᱛᱟᱦᱮᱱᱟ᱾ ᱥᱳ ᱢᱮᱱ ᱠᱮᱜᱼᱟ ᱠᱚ, "ᱚᱠᱟ ᱠᱷᱚᱱᱮᱢ ᱦᱮᱡ ᱟᱠᱟᱱᱟ?" "ᱵᱟᱝᱟ, ᱵᱟᱨᱤᱯᱟᱫᱟ ᱠᱷᱚᱱ᱾" ᱛᱟᱨᱯᱚᱨᱮ ᱱᱚᱣᱟ ᱡᱚᱢᱟᱜ ᱠᱚ ᱮᱢᱟᱫ ᱞᱤᱧᱟ᱾ ᱥᱳ ᱛᱚ ᱠᱩᱪ ᱵᱷᱤ ᱦᱳ, ᱨᱮᱸᱜᱮᱡ ᱞᱤᱫᱤᱧᱟ᱾ ᱟᱨ ᱱᱚᱣᱟ ᱦᱚᱨ ᱩᱱᱟᱹᱜ ᱰᱮᱧᱡᱟᱨᱟᱥᱟ, ᱤᱭᱟᱹ ᱛᱟᱹᱠᱤᱱ ᱫᱚᱠᱤᱱ ᱜᱟᱹᱫᱩᱣᱟᱹ ᱦᱩᱭᱮᱱᱟ, ᱚᱢᱚᱨ ᱛᱟᱠᱚ ᱫᱚᱠᱚ ᱜᱟᱹᱫᱩᱣᱟᱹ ᱦᱩᱭᱮᱱᱟ᱾ ᱟᱹᱞᱤᱧ ᱫᱚ ᱯᱷᱳᱴᱳ ᱥᱩᱴᱮᱫ ᱛᱟᱦᱮᱸᱫ ᱞᱤᱧ, ᱯᱷᱳᱴᱳ ᱥᱩᱴ ᱵᱷᱤᱰᱤᱭᱳ ᱥᱩᱴᱮᱫ ᱛᱟᱦᱮᱸᱫ ᱞᱤᱧ ᱚᱢᱚᱨ ᱥᱟᱞᱟᱜ᱾ ᱱᱚᱣᱟ ᱫᱚ ᱟᱹᱰᱤ ᱰᱮᱧᱡᱟᱨᱟᱥ ᱦᱚᱨ ᱠᱟᱱᱟ᱾ ᱮ ᱵᱷᱟᱭ, ᱦᱤᱨᱳ ᱧᱮᱞᱮ ᱯᱮ᱾ ᱜᱚᱜᱚ, ᱦᱳᱭ᱾ ᱧᱟᱢᱚᱜ ᱠᱟᱱᱟ ᱯᱩᱭᱥᱟᱹ ᱛᱮ, ᱵᱤᱱᱟᱹ ᱯᱩᱭᱥᱟᱹ? ᱵᱤᱱᱟᱹ ᱯᱩᱭᱥᱟᱹ ᱛᱮ? ᱵᱤᱱᱟᱹ ᱯᱩᱭᱥᱟᱹ ᱛᱮ? ᱦᱮᱸ᱾ ᱮ ᱥᱟᱞᱟ᱾ ᱫᱮ, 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 ᱤᱧ ᱫᱚᱧ ᱤᱭᱟᱹ ᱦᱩᱭᱱᱟᱹᱧ, ᱰᱟᱹᱵᱽᱨᱟᱹ ᱦᱩᱭᱱᱟᱹᱧ ᱥᱮ, ᱡᱚᱢ ᱠᱟᱛᱮ᱾ ᱭᱮᱥ᱾ ᱱᱤᱛᱚᱝ ᱤᱧ ᱫᱟᱜ ᱵᱷᱤᱛᱤᱨ ᱨᱮ ᱵᱚᱞᱚᱱ ᱵᱟᱠᱷᱨᱟ ᱯᱨᱤᱯᱟᱨᱮᱥᱚᱱ ᱪᱟᱹᱞᱩ ᱟᱠᱟᱱᱟ᱾ ᱥᱚᱢᱟᱜ ᱠᱮᱢᱮᱨᱟᱧ ᱤᱫᱤᱭᱟ, ᱱᱚᱣᱟ ᱛᱮᱫᱚ ᱵᱟᱦᱨᱮ ᱨᱮᱭᱟᱜ ᱵᱷᱤᱰᱤᱭᱳ ᱯᱮ ᱧᱮᱞᱟ, ᱱᱚᱣᱟ ᱛᱮᱫᱚ ᱵᱷᱤᱛᱨᱤ ᱨᱮᱭᱟᱜ᱾ ᱥᱳ ᱫᱮᱞᱟ ᱵᱚᱱ ᱥᱮᱱ ᱞᱮᱱ ᱜᱮᱵᱚᱱ, ᱫᱟᱜ ᱵᱷᱤᱛᱤᱨ ᱨᱮᱵᱚᱱ ᱵᱚᱞᱚᱱᱟ᱾ ᱥᱚᱢᱟᱜ ᱠᱮᱢᱮᱨᱟ ᱫᱟᱜ ᱵᱷᱤᱛᱤᱨ ᱨᱤᱧ ᱵᱚᱞᱚᱱᱟ ᱟᱨ ᱦᱟᱹᱠᱩ ᱧᱮᱞ ᱦᱚᱪᱚ, ᱦᱟᱹᱠᱩᱧ ᱮᱢ ᱦᱚᱴᱚ ᱟᱠᱚᱣᱟ᱾ ᱛᱚ ᱛᱮᱦᱮᱧ ᱟᱢᱟᱜ ᱠᱮᱢᱮᱨᱟ ᱪᱟᱞᱟᱣᱮᱱᱟ, ᱟᱥᱤᱨᱵᱟᱫᱽ ᱤᱢᱟᱹᱧ ᱯᱮ᱾ ᱛᱚ ᱜᱟᱹᱫᱩᱣᱟᱹ ᱠᱟᱛᱮ ᱨᱩᱣᱟᱹᱲ ᱮᱱᱟᱹᱧ᱾ ᱫᱟᱜ ᱵᱷᱤᱛᱟᱹᱨ ᱨᱮ ᱯᱩᱨᱟᱹ ᱵᱚᱞᱚ ᱞᱮᱱᱟᱹᱧ, ᱵᱟᱴ ᱫᱟᱜ ᱩᱱᱟᱹᱜ ᱥᱟᱯᱷᱟ ᱵᱟᱹᱱᱩᱜ ᱟᱹᱱᱤᱡ, ᱚᱱᱟ ᱠᱷᱟᱹᱛᱤᱨ ᱢᱚᱡᱟ ᱵᱟᱭ ᱦᱮᱡ ᱞᱮᱱᱟ᱾ ᱟᱨ ᱱᱚᱝᱠᱟ ᱞᱳᱠᱮᱥᱚᱱ ᱢᱮᱱᱟᱜᱼᱟ, ᱡᱟᱹᱯᱩᱫ ᱦᱚᱸᱭ ᱡᱟᱹᱯᱩᱫᱮᱜᱼᱟ, ᱱᱤᱛᱚᱜ ᱫᱟᱜ ᱧᱩᱨᱩᱜ ᱱᱤᱛᱚᱜ ᱠᱟᱱᱟ᱾ ᱡᱟᱦᱟᱸ ᱞᱮ ᱦᱮᱡ ᱟᱠᱟᱱᱟ, ᱚᱱᱟ ᱡᱟᱭᱜᱟ ᱵᱤᱥᱚᱭ ᱛᱮᱢᱟ ᱞᱚᱵᱚᱭ ᱞᱟᱹᱭ ᱟᱠᱟᱫ ᱯᱮᱭᱟ᱾ ᱟᱨ ᱱᱚᱰᱮ ᱱᱟᱡᱟᱨᱟ ᱟᱹᱰᱤ ᱵᱷᱟᱹᱜᱤ ᱵᱩᱡᱷᱟᱹᱜ ᱠᱟᱱᱟ᱾ ᱟᱨ ᱱᱚᱰᱮ ᱠᱟᱨᱚᱱ ᱡᱟᱦᱟᱸᱭ ᱜᱮ ᱛᱩᱯᱩ ᱞᱮᱱᱟ ᱟᱨ ᱞᱚᱵᱚ ᱵᱟᱱᱟ ᱦᱚᱲ ᱜᱮ ᱛᱩᱯᱩ ᱞᱮᱱᱟ᱾ ᱤᱧ ᱫᱚ ᱵᱟᱹᱧ ᱛᱩᱯᱩ ᱟᱠᱟᱱᱟ, ᱤᱧ ᱟᱨ ᱤᱭᱟᱹ ᱢᱟᱱᱮ ᱚᱢᱚᱨ ᱫᱚ ᱵᱟᱹᱞᱤᱧ ᱛᱩᱯᱩ ᱟᱠᱟᱱᱟ, ᱵᱟᱹᱠᱤ ᱯᱮ ᱦᱚᱲ ᱠᱚ ᱛᱩᱯᱩᱭᱮᱱᱟ, ᱟᱹᱞᱤᱧ ᱫᱚ ᱵᱟᱹᱞᱤᱧ ᱩᱢ ᱞᱮᱱᱟ᱾ ᱟᱨ ᱱᱚᱣᱟ ᱡᱟᱭᱜᱟ ᱠᱷᱚᱱ ᱪᱟᱞᱟᱜ ᱜᱮ ᱵᱟᱝ ᱥᱟᱱᱟ ᱠᱟᱱᱟ, ᱛᱚ ᱱᱤᱛᱚᱜ ᱟᱹᱭᱩᱵ ᱮᱱᱟ, ᱛᱚ ᱪᱟᱞᱟᱣ ᱦᱩᱭᱩᱜ ᱜᱮᱭᱟ, ᱪᱮᱫᱟᱜ ᱥᱮ ᱡᱟᱭᱜᱟ ᱜᱮ ᱠᱟᱹᱴᱤᱡ ᱚᱱᱠᱟᱱᱟ, ᱛᱚ ᱪᱟᱞᱟᱣ ᱢᱟ ᱦᱩᱭᱩᱜ ᱜᱮᱭᱟ᱾ ᱟᱨ ᱴᱷᱤᱠ ᱜᱮᱭᱟ, ᱧᱮᱞ ᱛᱟᱵᱚ ᱯᱮ᱾ ᱟᱨ ᱤᱧᱟᱹᱜ ᱵᱞᱚᱜ ᱦᱚᱸ ᱪᱟᱞᱟᱣ ᱠᱟᱛᱮ ᱧᱮᱞ ᱯᱮ, ᱥᱚᱢ ᱵᱞᱚᱜ, ᱴᱷᱤᱠ ᱜᱮᱭᱟ? ᱚᱸᱰᱮ ᱦᱚᱸ ᱵᱞᱚᱜ ᱟᱲᱟᱜᱚᱜ ᱠᱟᱱᱟ, ᱛᱚ ᱪᱚᱞᱚ᱾ ᱛᱚ ᱧᱮᱞ ᱠᱤᱱ ᱯᱮ, ᱤᱧ ᱯᱟᱹᱪᱷᱞᱟᱹ ᱨᱮ ᱵᱟᱨᱭᱟ ᱦᱟᱹᱬᱩ᱾ ᱛᱚ ᱪᱮᱫ ᱠᱤᱱ ᱪᱤᱠᱟᱹᱭᱟ, ᱠᱩᱞᱤ ᱧᱚᱜ, ᱪᱮᱫ ᱵᱤᱱ ᱪᱤᱠᱟᱹᱭᱟ? ᱟᱹᱰᱤ ᱢᱟᱨᱟᱝ ᱛᱚᱯᱚᱥᱭᱟ ᱨᱮ ᱟᱹᱰᱤ ᱛᱚᱯᱚᱥᱭᱟ ᱨᱮ ᱢᱮᱱᱟᱜ ᱞᱤᱧᱟ᱾ ᱟᱪᱪᱷᱟ, ᱟᱪᱪᱷᱟ᱾ ᱵᱟᱹᱦᱩ ᱵᱟᱠᱚ ᱧᱟᱢᱚᱜ ᱵᱟᱠᱚ ᱧᱟᱢᱚᱜ ᱠᱟᱱᱟ ᱥᱟᱹᱨᱤ ᱜᱮ᱾ ᱟᱪᱪᱷᱟ, ᱵᱟᱹᱦᱩ ᱵᱟᱠᱚ ᱧᱟᱢᱚᱜ ᱠᱟᱱ ᱠᱷᱟᱹᱛᱤᱨ ᱛᱚᱯᱚᱥᱭᱟ᱾ ᱪᱚᱞᱚ, ᱪᱚᱞᱚ, ᱩᱱᱤ ᱦᱚᱸ ᱛᱚᱯᱚᱥᱭᱟ ᱟᱥᱤᱨᱵᱟᱫᱽ᱾ ᱟᱹᱵᱤᱱ ᱢᱤᱫᱴᱤᱡ ᱵᱟᱝᱟ, ᱵᱟᱨᱭᱟ ᱵᱟᱝᱟ, ᱡᱟᱦᱟᱸ ᱛᱤᱱᱟᱹᱜ ᱵᱟᱹᱦᱩ ᱫᱚᱨᱠᱟᱨ᱾ ᱪᱚᱞᱚ, ᱟᱨ ᱪᱮᱫ ᱦᱚᱸ ᱵᱟᱹᱧ ᱢᱮᱱᱟ, ᱪᱚᱞᱚ᱾ ᱪᱚᱞᱚ᱾ ᱦᱳ ᱜᱮᱭᱟ, ᱛᱚ ᱪᱚᱞᱚ, ᱱᱚᱰᱮ ᱠᱷᱚᱱ ᱨᱩᱣᱟᱹᱲ ᱦᱩᱭᱩᱜ ᱠᱟᱱᱟ᱾ ᱛᱚ ᱱᱤᱛᱚᱜ ᱧᱮᱞ ᱯᱮ, ᱱᱚᱰᱮ ᱠᱷᱚᱱ ᱪᱟᱞᱟᱜ ᱜᱮ ᱵᱟᱝ ᱥᱟᱱᱟ ᱠᱟᱱᱟ᱾ ᱥᱟᱹᱨᱤ ᱠᱟᱛᱷᱟ᱾ ᱥᱟᱹᱨᱤ ᱠᱟᱛᱷᱟ᱾ ᱴᱟᱭᱤᱢ ᱦᱩᱭ ᱤᱫᱤᱜ ᱠᱟᱱᱟ, ᱯᱷᱤᱨ ᱵᱷᱤ ᱵᱟᱝ ᱪᱟᱞᱟᱣ ᱥᱟᱱᱟ ᱠᱟᱱᱟ᱾ ᱮᱢᱴᱤ ᱵᱚᱥᱤᱞᱮ, ᱮᱢᱴᱤ᱾ ᱱᱚᱰᱮ ᱠᱮᱢᱯ ᱥᱟᱱᱟ ᱠᱟᱱᱟ, ᱯᱩᱨᱟᱹ ᱛᱟᱦᱮᱱ ᱥᱟᱱᱟ ᱠᱟᱱᱟ᱾ ᱴᱮᱱᱴ ᱵᱟᱹᱭᱥᱟᱹᱣ ᱞᱮᱠᱷᱟᱱ ᱢᱚᱡᱟᱜᱼᱟ ᱥᱮ? ᱮᱠᱪᱩᱭᱮᱞᱤ, ᱦᱳᱭ᱾ ᱱᱟᱭᱤᱴ ᱟᱣᱩᱴ ᱞᱮᱠᱷᱟᱱ ᱫᱚ ᱜᱚᱴᱟ ᱜᱟᱱᱚᱜᱼᱟ ᱱᱚᱰᱮ᱾ ᱛᱚ ᱪᱮᱫ ᱮᱢ ᱢᱮᱱᱟ, ᱱᱟᱭᱤᱴ ᱟᱣᱩᱴ ᱟᱞᱟᱝ? ᱠᱚᱨᱟᱣ ᱵᱟᱠᱷᱟᱱ ᱫᱚ᱾ ᱟᱫᱚ ᱱᱚᱰᱮ ᱮᱱᱠᱷᱟᱱ ᱪᱮᱫ ᱢᱮᱱᱟ? ᱵᱟᱥᱟᱜ ᱟᱵᱚᱱ᱾ ᱵᱟᱥᱟᱜ ᱵᱟᱠᱷᱟᱱ ᱫᱚ᱾ ᱪᱚᱞᱚ᱾ ᱛᱚ ᱱᱚᱰᱮ ᱠᱚᱨᱚᱱ ᱟᱨ ᱞᱚᱵᱚ ᱠᱤᱱ ᱢᱮᱱᱟ ᱵᱟᱥᱟ ᱦᱩᱭᱩᱜᱼᱟ, ᱛᱚ ᱯᱞᱟᱱ ᱵᱷᱟᱹᱜᱤ ᱜᱮᱭᱟ, ᱯᱟᱨ ᱛᱮᱦᱮᱧ ᱫᱚ ᱵᱟᱝ ᱦᱩᱭᱩᱜᱼᱟ᱾ ᱪᱮᱫᱟᱜ ᱥᱮ ᱴᱮᱱᱴ ᱠᱚ ᱵᱟᱞᱮ ᱟᱹᱜᱩ ᱟᱠᱟᱫᱟ᱾ 5:30 ᱦᱩᱭᱱᱟ, 5:30᱾ 5:30, 5:30 ᱦᱩᱭᱱᱟ, ᱛᱚ ᱱᱚᱰᱮ ᱱᱤᱛ ᱠᱷᱚᱱ ᱨᱩᱣᱟᱹᱲ ᱦᱩᱭᱩᱜᱼᱟ᱾ ᱟᱨ ᱚᱱᱟ ᱵᱩᱨᱩ ᱧᱮᱞ ᱯᱮ, ᱟᱹᱰᱤ ᱵᱷᱟᱹᱜᱤ ᱵᱩᱨᱩ, ᱚᱱᱟ ᱪᱮᱛᱟᱱ ᱪᱟᱞᱟᱜ ᱢᱚᱱᱮ ᱦᱩᱭᱩᱜ ᱠᱟᱱᱟ, ᱯᱟᱨ let's ᱥᱤ᱾ ᱥᱳ ᱯᱷᱟᱭᱱᱟᱞᱤ ᱨᱩᱣᱟᱹᱲ ᱠᱟᱱᱟᱞᱮ ᱱᱟᱦᱟᱜ᱾ ᱮᱠᱪᱩᱭᱮᱞ ᱨᱮ ᱯᱟᱞᱮᱫ 2ᱴᱟ, 2 ᱵᱟᱡᱮ ᱞᱮᱠᱟᱞᱮ ᱦᱮᱡ ᱞᱮᱱᱟ᱾ ᱟᱨ ᱱᱤᱛᱚᱝ ᱴᱟᱭᱤᱢ ᱦᱩᱭᱩᱜ ᱠᱟᱱᱟ, ᱱᱤᱛᱚᱝ ᱴᱟᱭᱤᱢ ᱦᱩᱭᱩᱜ ᱠᱟᱱᱟ 6:10-15᱾ ᱟᱨ ᱜᱚᱴᱟ ᱧᱩᱛ ᱪᱟᱵᱟ ᱟᱠᱟᱱᱟ᱾ ᱟᱨ ᱱᱚᱰᱮ ᱨᱤᱠᱥ ᱫᱚ ᱱᱚᱣᱟ ᱠᱟᱱᱟ ᱠᱤ ᱵᱟᱱᱟ ᱠᱚ ᱟᱨ ᱢᱚᱛᱞᱚᱵ ᱛᱟᱹᱨᱩᱵ ᱠᱚ ᱟᱹᱰᱤᱜᱟᱱ ᱦᱮᱱᱟᱜ ᱠᱚᱣᱟ ᱱᱚᱰᱮ, ᱦᱟᱹᱛᱤ ᱠᱚ᱾ ᱪᱮᱫᱟᱜ ᱥᱮ ᱯᱩᱨᱟᱹ ᱥᱤᱢᱲᱤᱯᱟᱲ, ᱦᱳᱭ, ᱦᱚᱨ ᱨᱮ ᱦᱟᱹᱛᱤ ᱠᱚ ᱢᱮᱱᱟᱜᱼᱟ᱾ ᱟᱨ ᱦᱟᱹᱛᱤ ᱟᱹᱰᱤᱜᱟᱱ ᱢᱮᱱᱟᱜ ᱠᱚᱣᱟ᱾ ᱛᱚ ᱚᱱᱟ ᱠᱷᱟᱹᱛᱤᱨ ᱧᱩᱛ ᱢᱟ ᱧᱩᱛᱩᱜ ᱠᱟᱱ ᱜᱮᱭᱟ, ᱮᱱᱛᱮ ᱨᱮᱦᱚᱸ ᱨᱩᱣᱟᱹᱲ ᱠᱟᱱᱟᱞᱮ ᱱᱟᱦᱟᱜ᱾ ᱢᱚᱛᱞᱚᱵ ᱧᱩᱛ ᱵᱷᱤᱛᱨᱤ ᱨᱮ ᱱᱚᱰᱮ ᱠᱷᱚᱱ ᱱᱟᱦᱟᱜ ᱞᱮ ᱚᱰᱚᱠᱚᱜᱼᱟ᱾ ᱠᱚᱢ ᱥᱮ ᱠᱚᱢ, ᱦᱳᱭ, 7-8 ᱠᱤᱞᱳᱢᱤᱴᱟᱨ ᱨᱮᱭᱟᱜ, ᱢᱚᱛᱞᱚᱵ 1 ᱠᱤᱞᱳᱢᱤᱴᱟᱨ ᱛᱟᱲᱟᱢ ᱛᱮ, ᱛᱟᱨᱯᱚᱨᱮ 6-7 ᱠᱤᱞᱳᱢᱤᱴᱟᱨ, ᱢᱚᱛᱞᱚᱵ ᱡᱚᱝᱜᱚᱞ ᱠᱷᱚᱱ ᱚᱰᱚᱠᱚᱜ ᱵᱟᱠᱷᱨᱟ ᱞᱟᱜᱟᱜᱼᱟ 6-7 ᱠᱤᱞᱳᱢᱤᱴᱟᱨ, ᱢᱚᱛᱞᱚᱵ ᱞᱟᱜᱽᱵᱷᱟᱜᱽ 15 ᱢᱤᱱᱤᱴ᱾ ᱠᱷᱟᱨᱟᱯ ᱦᱚᱨ ᱠᱟᱱᱟ, ᱫᱟᱜ ᱠᱮᱜᱼᱟᱭ ᱟᱨᱦᱚᱸ ᱱᱚᱰᱮ ᱛᱮᱦᱮᱧ᱾ ᱛᱚ ᱛᱮᱦᱮᱧᱟᱜ ᱮᱠᱥᱯᱤᱨᱤᱭᱮᱱᱥ ᱫᱚᱧ ᱞᱟᱹᱭᱟ ᱟᱹᱰᱤ ᱵᱷᱟᱹᱜᱤ ᱛᱟᱦᱮᱸ ᱞᱮᱱᱟ᱾ ᱟᱵᱚ ᱢᱚᱛᱞᱚᱵ ᱳᱰᱤᱥᱟ ᱟᱨ ᱢᱚᱭᱩᱨᱵᱷᱚᱸᱡᱽ ᱵᱷᱤᱛᱤᱨ ᱨᱮᱦᱚᱸ ᱱᱚᱝᱠᱟ ᱱᱚᱝᱠᱟ ᱡᱟᱭᱜᱟ ᱢᱮᱱᱟᱜᱼᱟ ᱢᱮᱱᱛᱮ ᱤᱧ ᱵᱟᱹᱧ ᱵᱷᱟᱹᱵᱤ ᱫᱟᱲᱮᱭᱟᱜ ᱠᱟᱱ ᱛᱟᱦᱮᱸᱫ᱾ ᱟᱨ ᱚᱱᱠᱟ ᱚᱱᱟ ᱥᱴᱮᱯ ᱠᱚ ᱛᱟᱦᱮᱸ ᱞᱮᱱᱟ ᱟᱹᱰᱤ ᱵᱷᱟᱹᱜᱤ, ᱛᱟᱨᱯᱚᱨᱮ ᱣᱟᱴᱟᱨᱯᱷᱚᱞ ᱛᱟᱦᱮᱸ ᱞᱮᱱᱟ ᱩᱱᱟᱹᱜ ᱢᱟᱨᱟᱝᱟᱜ, ᱛᱟᱨᱯᱚᱨᱮ ᱣᱟᱴᱟᱨᱯᱷᱚᱞ ᱪᱮᱛᱟᱱ ᱨᱮ ᱩᱱᱟᱹᱜ ᱱᱟᱯᱟᱭ ᱵᱩᱨᱩ ᱢᱮᱱᱟᱜᱼᱟ᱾ ᱟᱹᱰᱤᱜᱟᱱ ᱡᱤᱱᱤᱥ ᱛᱮᱦᱮᱧ ᱮᱠᱥᱯᱤᱨᱤᱭᱮᱱᱥ ᱠᱮᱜᱼᱟ᱾ ᱵᱞᱚᱜᱤᱝ ᱠᱟᱛᱷᱟᱧ ᱢᱮᱱᱠᱷᱟᱱ ᱠᱚᱢ ᱜᱮ ᱯᱟᱞᱮᱫ ᱤᱧ ᱵᱞᱚᱜ ᱟᱠᱟᱫᱼᱟ, ᱵᱟᱴ ᱱᱤᱡᱮ ᱠᱟᱹᱴᱤᱡ ᱛᱮᱦᱮᱧ ᱴᱟᱭᱤᱢ ᱱᱤᱡᱮ ᱵᱟᱠᱷᱨᱟᱧ ᱮᱢ ᱠᱮᱜᱼᱟ ᱠᱤ ᱮᱱᱡᱚᱭ ᱧᱚᱜᱮᱫ ᱛᱟᱦᱮᱱᱤᱧ᱾ ᱟᱨ ᱠᱟᱨᱚᱱ ᱦᱚᱸ ᱫᱟᱬᱟ ᱠᱮᱜᱼᱟ ᱛᱮᱦᱮᱧ, ᱛᱚ ᱟᱹᱰᱤ ᱵᱷᱟᱹᱜᱤ ᱮᱠᱥᱯᱤᱨᱤᱭᱮᱱᱥ ᱛᱟᱦᱮᱸ ᱞᱮᱱᱟ᱾ ᱟᱯᱮ ᱦᱚᱸ ᱡᱟᱦᱟᱸ ᱴᱷᱮᱱ ᱜᱮ ᱫᱷᱚᱨᱚ ᱱᱚᱣᱟ ᱞᱚᱠᱰᱟᱣᱩᱱ ᱛᱟᱞᱟᱨᱮ ᱱᱚᱝᱠᱟ ᱯᱷᱟᱸᱠᱟ ᱮᱨᱤᱭᱟ, ᱯᱷᱟᱥᱴ ᱴᱟᱭᱤᱢ ᱞᱮ ᱦᱮᱡ ᱞᱮᱱᱟ ᱥᱮ? ᱦᱳᱭ, ᱦᱳᱭ, ᱟᱹᱰᱤ ᱠᱚᱲᱟ ᱡᱟᱭᱜᱟ ᱠᱟᱱᱟ᱾ ᱟᱨ ᱫᱷᱚᱨᱚ ᱱᱚᱣᱟ ᱪᱮᱫ ᱠᱩᱱᱰ, ᱤᱭᱟᱹ, ᱫᱮᱵᱽᱠᱩᱱᱰ᱾ ᱫᱮᱵᱽᱠᱩᱱᱰ ᱫᱷᱚᱨᱚ ᱚᱠᱚᱭ ᱠᱚ ᱵᱟᱯᱮ ᱦᱮᱡ ᱟᱠᱟᱱᱟ, ᱦᱤᱡᱩᱜ ᱯᱮ, ᱟᱹᱰᱤ ᱵᱷᱟᱹᱜᱤ ᱡᱟᱭᱜᱟ ᱠᱟᱱᱟ, ᱤᱧ ᱢᱮᱛᱟ ᱯᱮ ᱠᱟᱱᱟ᱾ ᱠᱤᱱᱛᱩ ᱜᱟᱹᱫᱷᱤᱜ ᱠᱚ ᱠᱟᱹᱴᱤᱡ ᱨᱤᱠᱥ ᱨᱮ, ᱫᱷᱟᱨᱮ ᱨᱮ ᱤᱧ ᱡᱟᱦᱟᱸ ᱞᱮᱠᱟᱧ ᱜᱟᱹᱫᱷᱤᱜ ᱠᱟᱱ ᱛᱟᱦᱮᱱ ᱚᱱᱠᱟ ᱜᱟᱹᱫᱷᱤᱜ ᱯᱮ᱾ ᱟᱨ ᱡᱟᱦᱟᱸ ᱞᱮᱠᱟ ᱞᱟᱥᱴ ᱨᱮ ᱤᱧᱟᱹᱜ ᱵᱮᱰ ᱮᱠᱥᱯᱤᱨᱤᱭᱮᱱᱥ ᱠᱟᱛᱷᱟᱧ ᱢᱮᱱᱠᱷᱟᱱ, ᱡᱩᱫᱤ ᱤᱧ ᱡᱟᱦᱟᱸ ᱠᱟᱛᱷᱟ ᱩᱭᱦᱟᱹᱨ ᱠᱟᱛᱮ ᱤᱧ ᱫᱩᱠ ᱤᱧ ᱵᱩᱡᱷᱟᱹᱣᱟ, ᱚᱱᱟ ᱢᱤᱫᱴᱟᱝ ᱤᱧᱟᱹᱜ ᱞᱟᱭᱤᱯᱷ ᱨᱮ ᱦᱩᱭ ᱟᱠᱟᱱᱟ᱾ ᱛᱮᱦᱮᱧ ᱫᱷᱟᱹᱵᱤᱡ ᱵᱟᱹᱧ ᱥᱮᱭᱟᱨ ᱞᱮᱜᱼᱟ, ᱛᱮᱦᱮᱧ ᱤᱧ ᱞᱟᱹᱭ ᱟᱯᱮ ᱠᱟᱱᱟ, ᱪᱮᱫᱟᱜ ᱥᱮ ᱟᱯᱮᱭᱟᱜ, ᱤᱧᱟᱹᱜ ᱡᱤᱢᱢᱮᱫᱟᱨᱤ ᱠᱟᱱᱟ ᱥᱮ ᱟᱯᱮ, ᱢᱚᱛᱞᱚᱵ, ᱤᱧᱟᱹᱜ ᱵᱷᱤᱰᱤᱭᱳ ᱡᱟᱦᱟᱸᱭ ᱠᱚᱯᱮ ᱧᱮᱞᱮᱜᱼᱟ, ᱟᱯᱮ ᱵᱮᱥ ᱨᱮᱯᱮ ᱛᱟᱦᱮᱱ ᱢᱟ ᱢᱮᱱᱛᱮ᱾ ᱚᱱᱟ ᱡᱤᱱᱤᱥ ᱫᱚ ᱱᱚᱣᱟ ᱠᱟᱱᱟ ᱠᱤ ᱤᱧ ᱪᱟᱞᱟᱣᱮᱱ ᱥᱮᱨᱢᱟ ᱢᱚᱱᱥᱩᱱ ᱥᱤᱡᱤᱱ ᱨᱮ ᱢᱤᱫᱴᱟᱝ ᱥᱩᱣᱟᱥᱟᱨᱤ ᱢᱮᱱᱛᱮ ᱠᱩᱯᱟᱨᱤ ᱠᱷᱚᱱ ᱢᱟᱲᱟᱝ ᱢᱤᱫᱴᱟᱝ ᱣᱟᱴᱟᱨᱯᱷᱚᱞ ᱟᱡ ᱛᱮᱜᱮ ᱵᱮᱱᱟᱣ ᱞᱮᱱᱟ᱾ ᱚᱱᱟ ᱫᱚ ᱤᱧ ᱛᱮᱧᱟᱝ ᱛᱟᱠᱚ ᱚᱲᱟᱜ, ᱚᱱᱟ ᱵᱩᱨᱩ ᱫᱮᱡ ᱠᱟᱛᱮ ᱥᱮᱱᱚᱜ ᱦᱩᱭᱩᱜᱼᱟ᱾ ᱛᱚ ᱵᱩᱨᱩ ᱫᱷᱟᱨᱮ ᱛᱮ ᱦᱚᱨ ᱢᱮᱱᱟᱜᱼᱟ, ᱚᱸᱰᱮ ᱣᱟᱴᱟᱨᱯᱷᱚᱞ ᱞᱮᱠᱟ᱾ ᱚᱱᱟ ᱫᱚ ᱡᱟᱹᱯᱩᱫ ᱫᱟᱜ ᱜᱮ, ᱚᱸᱰᱮ ᱫᱚ ᱠᱚᱥᱚᱨ ᱛᱟᱦᱮᱸ ᱞᱮᱱᱟ, ᱠᱷᱚᱱᱤ ᱛᱟᱦᱮᱸ ᱞᱮᱱᱟ, ᱠᱷᱟᱫᱟᱱ ᱡᱟᱦᱟᱸ ᱠᱚ ᱢᱮᱱᱟ, ᱫᱷᱤᱨᱤ ᱠᱚ ᱚᱰᱚᱠ ᱟᱠᱟᱜᱼᱟ᱾ ᱛᱟᱨᱯᱚᱨᱮ ᱚᱸᱰᱮ ᱫᱚ ᱚᱴᱳᱢᱮᱴᱤᱠᱟᱞᱤ ᱚᱸᱰᱮ ᱫᱚ ᱡᱷᱟᱨᱱᱟ ᱵᱮᱱᱟᱣ ᱟᱠᱟᱱᱟ᱾ ᱥᱮᱫᱟᱭ ᱠᱷᱚᱱ ᱛᱟᱦᱮᱸ ᱞᱮᱱᱟ, ᱠᱤᱱᱛᱩ ᱪᱟᱞᱟᱣᱮᱱ ᱥᱮᱨᱢᱟ ᱫᱚ ᱫᱟᱜ ᱫᱚ ᱡᱟᱹᱥᱛᱤ ᱞᱮᱱᱟ᱾ ᱥᱳ ᱤᱧ ᱪᱮᱫ ᱤᱧ ᱪᱤᱠᱟᱹ ᱠᱮᱜᱼᱟ, ᱚᱸᱰᱮ ᱵᱞᱚᱜᱤᱝ ᱞᱮᱜ ᱟᱹᱧ᱾ ᱩᱱ ᱡᱚᱠᱷᱟᱜ ᱫᱚ ᱚᱸᱰᱮ ᱫᱚ ᱚᱠᱚᱭ ᱦᱚᱸ ᱵᱟᱠᱚ ᱥᱮᱱᱚᱜ ᱠᱟᱱ ᱛᱟᱦᱮᱸᱫ᱾ ᱛᱟᱨᱯᱚᱨᱮ ᱤᱧᱟᱹᱜ ᱵᱞᱚᱜ ᱧᱮᱞ ᱠᱟᱛᱮ ᱟᱹᱰᱤ ᱜᱟᱱ ᱦᱚᱲ ᱠᱚ ᱥᱮᱱ ᱮᱱᱟ, ᱫᱚᱠᱟᱱ ᱠᱮᱜᱼᱟ ᱠᱚ, ᱦᱚᱲᱟᱜ ᱵᱤᱡᱽᱱᱮᱥ ᱵᱟᱲᱦᱟᱣ ᱮᱱᱟ᱾ ᱟᱨ ᱟᱹᱰᱤ ᱫᱤᱱ ᱜᱮ 500, 1000 ᱦᱚᱲ ᱠᱚ ᱥᱮᱱᱚᱜ ᱛᱟᱦᱮᱸᱫ, ᱢᱤᱫᱴᱟᱝ ᱯᱤᱠᱱᱤᱠ ᱥᱯᱚᱴ ᱞᱮᱠᱟ 2 ᱪᱟᱸᱫᱚ ᱜᱟᱱ ᱵᱮᱱᱟᱣ ᱮᱱᱟ᱾ ᱡᱚᱠᱷᱚᱱ ᱦᱚᱲᱟᱜ ᱵᱞᱚᱜ ᱠᱚ ᱧᱮᱞ ᱠᱮᱜᱼᱟ, ᱛᱚ ᱠᱩᱥᱤᱭᱮᱱᱟᱹᱧ, ᱵᱟᱝᱟ ᱤᱧ ᱠᱷᱟᱹᱛᱤᱨ ᱛᱮ, ᱤᱧᱤᱧ ᱵᱞᱚᱜᱤᱝ ᱞᱮᱜᱼᱟ ᱢᱮᱱᱛᱮ ᱱᱚᱰᱮ ᱟᱹᱰᱤ ᱜᱟᱱ ᱦᱚᱲ ᱫᱚᱠᱟᱱ ᱠᱚ ᱵᱮᱱᱟᱣ ᱠᱮᱜᱼᱟ, ᱦᱚᱲ ᱠᱚ ᱥᱮᱱᱚᱜ ᱠᱟᱱᱟ, ᱮᱱᱡᱚᱭᱮᱜᱼᱟ ᱠᱚ, ᱴᱷᱤᱠ ᱜᱮᱭᱟ᱾ ᱚᱱᱟ ᱢᱤᱫ ᱪᱟᱸᱫᱚ ᱯᱚᱨᱮ ᱱᱤᱭᱩᱡᱽ ᱱᱚᱣᱟ ᱦᱮᱡ ᱮᱱᱟ ᱠᱤ ᱢᱤᱫᱴᱟᱝ ᱜᱤᱫᱽᱨᱟᱹ ᱚᱸᱰᱮ ᱜᱟᱹᱫᱷᱩᱣᱟᱹᱜ ᱠᱟᱱ ᱛᱟᱦᱮᱱᱟᱭ᱾ ᱪᱮᱛᱟᱱ ᱠᱷᱚᱱ ᱫᱷᱤᱨᱤ ᱧᱩᱨ ᱟᱫᱮᱭᱟ ᱟᱨ ᱥᱯᱚᱴ ᱰᱮᱰ ᱮᱱᱟ᱾ ᱥᱳ ᱜᱩᱰ ᱛᱮ ᱢᱚᱛᱞᱚᱵ ᱵᱮᱥ ᱤᱧ ᱠᱟᱹᱢᱤ ᱞᱮᱫᱼᱟ ᱥᱮ ᱵᱟᱹᱲᱤᱡ, ᱠᱚᱱᱯᱷᱤᱭᱩᱡᱽ ᱨᱤᱧ ᱛᱟᱦᱮᱸᱭᱮᱱᱟ᱾ ᱛᱚ ᱡᱟᱦᱟᱸᱭ ᱴᱷᱮᱱ ᱜᱮ ᱣᱟᱴᱟᱨᱯᱷᱚᱞ ᱯᱮ ᱥᱮᱱᱚᱜ ᱠᱟᱱᱟ, ᱜᱟᱹᱫᱩᱣᱟᱹᱜ ᱠᱟᱱᱟ ᱯᱮ ᱭᱟ ᱤᱭᱟᱹᱜ ᱠᱟᱱᱟ ᱯᱮ, ᱢᱟᱲᱟᱝ ᱨᱤᱥᱟᱨᱪ ᱯᱮ ᱠᱤ ᱚᱱᱟ ᱣᱟᱴᱟᱨᱯᱷᱚᱞ ᱛᱤᱱᱟᱹᱜ ᱫᱤᱱ ᱦᱩᱭ ᱟᱠᱟᱱᱟ᱾ ᱪᱮ ᱚᱴᱳᱢᱮᱴᱤᱠ ᱡᱟᱦᱟᱸ ᱣᱟᱴᱟᱨᱯᱷᱚᱞ ᱦᱩᱭ ᱠᱚᱜᱼᱟ, ᱚᱱᱟ ᱢᱟ ᱡᱷᱟᱨᱱᱟ ᱫᱟᱜ ᱛᱮ ᱯᱨᱮᱥᱟᱨ ᱛᱮ ᱫᱷᱤᱨᱤ ᱢᱟ ᱩᱰᱩᱠᱚᱜ ᱜᱮᱭᱟ ᱟᱨ ᱧᱩᱨᱩᱜ ᱜᱮᱭᱟ᱾ ᱛᱚ ᱞᱟᱛᱟᱨ ᱫᱷᱟᱹᱵᱤᱡ ᱟᱞᱚ ᱯᱮ ᱥᱮᱱᱚᱜᱼᱟ, ᱡᱟᱦᱟᱸ ᱴᱷᱮᱱ ᱫᱟᱜ ᱧᱩᱨᱩᱜ ᱠᱟᱱᱟ, ᱪᱮᱛᱟᱱ ᱨᱮᱢᱟ ᱫᱷᱤᱨᱤ ᱢᱟ ᱛᱟᱦᱮᱸ ᱠᱚᱜ ᱜᱮᱭᱟ᱾ ᱛᱚ ᱱᱤᱡᱮ ᱚᱱᱟ ᱠᱟᱛᱷᱟ ᱠᱟᱹᱴᱤᱡ ᱤᱧ, ᱢᱚᱛᱞᱚᱵ ᱡᱚᱠᱷᱚᱱ ᱡᱚᱠᱷᱚᱱᱤᱧ ᱩᱭᱦᱟᱹᱨᱟ, ᱱᱚᱣᱟ ᱫᱚ ᱟᱹᱰᱤ ᱫᱤᱱ ᱜᱟᱱ ᱜᱮ ᱦᱩᱭᱮᱱᱟ, ᱚᱠᱚᱭ ᱠᱚ ᱫᱷᱚᱨᱚ ᱚᱱᱟ ᱥᱩᱨ ᱫᱷᱟᱨᱟ ᱫᱷᱟᱨᱤ ᱯᱮ ᱛᱟᱦᱮᱸ ᱠᱚᱜᱼᱟ, ᱵᱟᱲᱟᱭ ᱠᱟᱜᱼᱟ ᱯᱮ᱾ ᱥᱳ ᱱᱚᱣᱟ ᱠᱚ ᱡᱤᱱᱤᱥ ᱠᱟᱹᱴᱤᱡ ᱦᱚᱨᱚ ᱠᱟᱛᱮ ᱫᱟᱬᱟᱱ ᱯᱮ, ᱮᱱᱡᱚᱭ ᱯᱮ, ᱞᱟᱭᱤᱯᱷ ᱨᱮ ᱮᱱᱡᱚᱭ ᱦᱚᱸ ᱡᱟᱹᱨᱩᱨᱤ ᱠᱟᱱᱟ ᱟᱨ ᱮᱠᱥᱤᱰᱮᱱᱴ ᱦᱚᱸ ᱟᱞᱚ ᱦᱩᱭᱩᱜ ᱢᱟ᱾ ᱟᱨ ᱱᱚᱣᱟ ᱞᱟᱹᱭ ᱠᱟᱛᱮ ᱜᱮ ᱵᱷᱤᱰᱤᱭᱳᱧ ᱢᱩᱪᱟᱹᱫᱟ᱾ ᱟᱨ ᱱᱚᱣᱟ ᱵᱞᱚᱜ ᱛᱟᱞᱟᱨᱮ ᱱᱚᱣᱟ ᱠᱷᱟᱹᱛᱤᱨ ᱱᱚᱣᱟ ᱠᱟᱛᱷᱟ ᱵᱟᱹᱧ ᱞᱟᱹᱭ ᱞᱮᱜᱼᱟ, ᱪᱮᱫᱟᱜ ᱥᱮ ᱢᱤᱫᱴᱟᱝ ᱵᱮᱥ ᱢᱳᱢᱮᱱᱴ ᱢᱟᱭᱤᱱᱰ ᱛᱮ ᱟᱯᱮ ᱵᱷᱤᱰᱤᱭᱳ ᱯᱮ ᱧᱮᱞᱮᱜᱼᱟ, ᱛᱚ ᱚᱱᱟ ᱛᱟᱞᱟᱨᱮ ᱢᱤᱫᱴᱟᱝ ᱤᱢᱳᱥᱚᱱᱟᱞ ᱴᱚᱯᱤᱠ ᱫᱚ ᱵᱟᱭ ᱫᱚᱦᱚ ᱥᱟᱱᱟᱧ ᱠᱟᱱ ᱛᱟᱦᱮᱸᱫ, ᱚᱱᱟ ᱠᱷᱟᱹᱛᱤᱨ ᱵᱷᱤᱰᱤᱭᱳ ᱮᱱᱰ ᱨᱤᱧ ᱞᱟᱹᱭ ᱠᱮᱜᱼᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱠᱚᱢᱮᱱᱴ ᱠᱟᱛᱮ ᱞᱟᱹᱭᱟᱹᱧ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾